ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ ᱡᱮ ᱠᱨᱤᱥᱤ ᱨᱮ ᱟᱯᱱᱟᱨ ᱛᱮ ᱛᱮᱸᱜᱳ ᱠᱮᱴᱮᱡᱚᱜ ᱫᱚ ᱮᱠᱮᱱ ᱡᱚᱢᱟᱜ ᱥᱟᱨᱵᱷᱟᱨ ᱨᱮ ᱥᱤᱢᱤᱛ ᱫᱚ ᱵᱟᱝ, ᱵᱤᱪᱠᱚᱢ ᱥᱟᱱᱟᱢ ᱥᱮᱡ ᱛᱮ ᱢᱤᱫᱴᱮᱱ ᱟᱛᱳᱛᱟᱹᱨᱤ ᱠᱟᱹᱣᱰᱤ ᱱᱤᱛᱤᱠ ᱪᱮᱛᱟᱱ ᱨᱮ ᱛᱮᱸᱜᱳ ᱠᱮᱴᱮᱡᱚᱜ ᱨᱮᱭᱟᱜ ᱵᱤᱥᱚᱭ ᱠᱟᱱᱟ᱾ ᱛᱮᱦᱮᱧ ᱵᱷᱤᱰᱤᱭᱳ ᱠᱚᱱᱯᱷᱟᱨᱮᱱᱥ ᱛᱟᱞᱟᱛᱮ ᱡᱷᱟᱸᱥᱤ ᱨᱮ ᱨᱟᱱᱤ ᱞᱚᱠᱠᱷᱤᱵᱟᱭ ᱛᱟᱞᱟᱱ ᱠᱨᱤᱥᱤ ᱵᱤᱥᱥᱚᱵᱤᱫᱽᱫᱟᱹᱜᱟᱲ ᱨᱮᱭᱟᱜ ᱠᱚᱞᱮᱡᱽ ᱟᱨ ᱯᱨᱚᱥᱟᱥᱚᱱᱤᱠ ᱵᱟᱠᱷᱳᱞ ᱨᱮᱭᱟᱜ ᱩᱰᱷᱟᱹᱣ ᱠᱟᱛᱮᱱ ᱢᱟᱨᱟᱝ ᱢᱚᱱᱛᱨᱤ ᱫᱚ ᱞᱮᱠᱪᱟᱨ ᱮ ᱮᱢᱮᱫ ᱠᱟᱱ ᱛᱟᱦᱮᱱᱟ᱾ ᱩᱱᱤ ᱫᱚᱭ ᱢᱮᱱ ᱠᱮᱫᱟ ᱡᱮ ᱠᱨᱤᱥᱤ ᱫᱩᱨᱤᱵᱽ ᱫᱚ ᱫᱮᱥ ᱵᱤᱫᱮᱥ ᱨᱮᱭᱟᱜ ᱵᱟᱡᱟᱨ ᱨᱮ ᱤᱫᱤᱭ ᱛᱮ ᱚᱱᱟ ᱠᱚ ᱟᱨᱦᱚᱸ ᱪᱮᱛᱟᱱ ᱢᱟᱱ ᱥᱮᱡ ᱨᱟᱠᱟᱵ ᱟᱨ ᱪᱟᱹᱥᱤ ᱫᱚ ᱟᱨᱡᱚᱱ ᱥᱟᱶ ᱥᱟᱶᱛᱮ ᱵᱮᱯᱟᱨᱤ ᱦᱚᱸ ᱵᱮᱱᱟᱣ ᱨᱟᱠᱟᱵᱮ ᱦᱚᱸ ᱥᱚᱨᱠᱟᱨᱟᱜ ᱡᱚᱥ ᱫᱚ ᱠᱟᱱᱟ᱾ ᱠᱨᱤᱥᱤ ᱟᱨ ᱪᱟᱹᱥᱤ ᱫᱚ ᱵᱤᱨᱤᱫ ᱞᱮᱠᱟᱛᱮ ᱞᱟᱦᱟ ᱞᱮᱱᱠᱷᱟᱱ ᱟᱛᱳ ᱨᱮ ᱠᱟᱹᱢᱤ ᱟᱨ ᱥᱚᱨᱳᱡᱽᱜᱟᱨ ᱨᱮᱭᱟᱜ ᱥᱩᱡᱳᱜᱽ ᱟᱭᱢᱟ ᱜᱮ ᱵᱟᱲᱦᱟᱜᱼᱟ᱾ ᱨᱟᱥᱴᱨᱚᱯᱚᱛᱤ ᱢᱟᱱᱚᱛᱟᱱ ᱨᱟᱢᱱᱟᱛᱷ ᱠᱳᱵᱤᱱᱫ ᱛᱮᱦᱮᱧ ᱢᱤᱫᱴᱮᱱ ᱵᱷᱟᱨᱪᱩᱣᱟᱞ ᱥᱟᱯᱲᱟᱣ ᱟᱠᱷᱲᱟ ᱨᱮ ᱡᱟᱹᱛᱤᱭᱟᱹ ᱠᱷᱮᱞᱳᱸᱰ ᱟᱨ ᱮᱰᱵᱷᱮᱧᱪᱟᱨ ᱥᱤᱨᱯᱟᱹᱭ ᱮᱢ ᱪᱟᱞ ᱟᱠᱟᱣᱟᱫ ᱠᱚᱣᱟ᱾ ᱦᱚᱠᱤ ᱨᱮᱱ ᱡᱟᱹᱫᱩᱜᱚᱨ ᱫᱷᱮᱱᱪᱟᱸᱫ ᱟᱜ ᱡᱟᱱᱟᱢ ᱢᱟᱦᱟ ᱞᱟᱥᱟᱲᱦᱮᱫ ᱛᱮ ᱡᱟᱹᱛᱤᱭᱟᱹ ᱠᱷᱮᱞ ᱢᱟᱦᱟ ᱨᱮᱭᱟᱜ ᱱᱚᱣᱟ ᱟᱠᱷᱲᱟ ᱨᱮ ᱨᱟᱥᱴᱨᱚᱯᱚᱛᱤᱭ ᱢᱮᱱ ᱠᱮᱫᱟ ᱡᱮ ᱠᱳᱵᱷᱤᱰ-19 ᱛᱮ ᱠᱷᱮᱞ ᱫᱩᱱᱤᱭᱟᱹ ᱨᱮ ᱚᱨᱥᱚᱝ ᱯᱟᱲᱟᱣ ᱟᱠᱟᱱᱟ᱾ ᱵᱷᱟᱨᱚᱛ ᱨᱮᱦᱚᱸ ᱥᱟᱱᱟᱢ ᱞᱮᱠᱟᱱ ᱠᱷᱮᱞ ᱵᱚᱱᱫᱚ ᱜᱮ ᱢᱮᱱᱟᱜᱼᱟ᱾ ᱚᱱᱞᱟᱭᱤᱱ ᱛᱟᱞᱟᱛᱮ ᱠᱷᱮᱞᱳᱸᱰᱤᱭᱟᱹ ᱟᱨ ᱛᱟᱹᱞᱤᱢᱤᱭᱟᱹ ᱠᱚ ᱛᱟᱞᱟᱨᱮ ᱡᱳᱜᱟᱡᱳᱜᱽ ᱠᱚ ᱫᱚᱦᱚᱭᱮᱫ ᱠᱟᱱ ᱨᱮ ᱢᱟᱱᱚᱛᱟᱱ ᱠᱳᱵᱤᱱᱫ ᱫᱚ ᱠᱩᱥᱤᱭ ᱥᱚᱫᱚᱨ ᱟᱠᱟᱫᱟ᱾ ᱢᱮᱡᱚᱨ ᱫᱷᱮᱱᱪᱟᱸᱫ ᱨᱮ ᱢᱟᱱᱚᱛ ᱥᱚᱫᱚᱨ ᱠᱟᱛᱮ ᱢᱟᱱᱚᱛᱟᱱ ᱠᱳᱵᱤᱱᱫ ᱫᱚᱭ ᱢᱮᱱ ᱠᱮᱫᱟ ᱡᱮ ᱠᱷᱮᱞᱳᱸᱰᱤᱭᱟᱹ ᱠᱚ ᱥᱟᱶ ᱥᱟᱶᱛᱮ ᱫᱤᱥᱚᱢ ᱨᱮᱱ ᱥᱟᱱᱟᱢ ᱦᱚᱲ ᱠᱚᱴᱷᱮᱱ ᱜᱮ ᱩᱱᱤ ᱫᱚ ᱞᱮᱠᱢᱟᱱ ᱦᱚᱲᱮ ᱛᱟᱦᱮᱸ ᱠᱟᱱᱟ᱾ ᱨᱟᱥᱴᱨᱚᱯᱚᱛᱤ ᱫᱚᱭ ᱢᱮᱱ ᱠᱟᱫᱟ, ᱠᱷᱮᱞ ᱨᱚᱛᱱᱚ ᱧᱟᱧᱟᱢ ᱢᱚᱬᱮ ᱦᱚᱲ ᱢᱩᱫᱽᱨᱮ ᱯᱮ ᱦᱚᱲ ᱜᱮ ᱛᱤᱨᱞᱟᱹ ᱦᱚᱯᱚᱱ ᱠᱟᱱᱟ ᱠᱚ᱾ ᱱᱚᱣᱟ ᱫᱚ ᱧᱩᱢᱟᱱᱟᱜ ᱜᱮ ᱠᱟᱱᱟ᱾ IPL tournament ᱢᱟᱲᱟᱝ ᱱᱚᱢᱩᱱᱟ ᱵᱤᱰᱟᱹᱣ ᱨᱮ ᱵᱟᱨ ᱦᱚᱲ ᱠᱨᱤᱠᱮᱴᱟᱨ ᱥᱟᱶᱛᱮ 13 ᱡᱚᱱᱟᱣᱟᱜ ᱠᱚᱨᱳᱱᱟ ᱨᱤᱯᱳᱨᱴ ᱨᱮ ᱯᱚᱡᱤᱴᱤᱵᱷ ᱦᱮᱡ ᱟᱠᱟᱱᱟ ᱢᱮᱱᱛᱮ BCCI ᱮ ᱢᱮᱱ ᱟᱠᱟᱫᱟ᱾ ᱱᱩᱠᱩ 13 ᱡᱚᱱᱟ ᱟᱨ ᱩᱱᱠᱩ ᱡᱟᱜ ᱡᱚᱴᱮᱫ ᱨᱮᱠᱚ ᱦᱮᱡ ᱟᱠᱟᱱ ᱥᱟᱱᱟᱢ ᱦᱚᱲ ᱠᱚᱨᱮ ᱜᱮ ᱪᱮᱫ ᱱᱤᱥᱴᱟᱹᱱ ᱦᱚᱸ ᱵᱟᱹᱱᱩᱜᱼᱟ᱾ ᱩᱱᱠᱩ ᱫᱚ ᱮᱴᱟᱜ ᱴᱤᱢ ᱥᱚᱦᱮᱫ ᱠᱚ ᱠᱷᱚᱱ ᱵᱷᱮᱜᱟᱨ ᱨᱮᱠᱚ ᱫᱚᱦᱚ ᱟᱠᱟᱫ ᱠᱚᱣᱟ᱾ ᱢᱮᱱᱛᱚᱨᱟ ᱜᱟᱱᱚᱜᱼᱟ, ᱫᱩᱵᱟᱭ ᱨᱮ ᱪᱮᱱᱱᱟᱭ ᱥᱩᱯᱟᱨ ᱠᱤᱝᱥ ᱨᱮᱱ ᱢᱤᱫ ᱵᱟᱨ ᱥᱚᱦᱮᱫ ᱠᱳᱵᱷᱤᱰ ᱛᱮᱠᱚ ᱡᱟᱹᱵᱩᱱ ᱟᱠᱟᱱᱟ ᱢᱮᱱᱛᱮ ᱦᱟᱞᱮ ᱜᱮ ᱠᱷᱚᱵᱚᱨ ᱥᱚᱫᱚᱨ ᱞᱮᱱ ᱛᱟᱦᱮᱱᱟ᱾ ᱫᱤᱥᱚᱢ ᱨᱮ ᱠᱳᱵᱷᱤᱰ-19 ᱛᱮ ᱡᱟᱹᱵᱩᱱ ᱟᱠᱟᱱ ᱠᱚ ᱢᱩᱫᱽᱨᱮ ᱯᱷᱟᱨᱱᱟᱣ ᱟᱠᱟᱱ ᱠᱚᱣᱟᱜ ᱦᱟᱨ ᱵᱟᱲᱦᱟᱣ ᱠᱟᱛᱮ 76.47 ᱥᱟᱭᱦᱤᱸᱥ ᱨᱮ ᱥᱮᱴᱮᱨ ᱟᱠᱟᱱᱟ᱾ ᱯᱟᱨᱚᱢᱮᱱ 24 ᱴᱟᱲᱟᱝ ᱨᱮ 65,000 ᱠᱷᱚᱱ ᱦᱚᱸ ᱵᱟᱹᱲᱛᱤ ᱦᱚᱲ ᱠᱚ ᱪᱮᱴᱷᱟᱣ ᱟᱠᱟᱱᱟ᱾ ᱫᱤᱥᱚᱢ ᱨᱮ ᱢᱳᱴ ᱯᱚᱡᱤᱴᱤᱵᱷ ᱞᱮᱠᱷᱟ 34,63,972 ᱡᱚᱱᱟ᱾ ᱱᱚᱛᱮ ᱛᱟᱞᱟᱱ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱫᱚᱭ ᱯᱷᱟᱨᱱᱟᱣ ᱟᱠᱟᱱᱟ᱾ ᱠᱚᱨᱳᱱᱟ ᱠᱷᱚᱱ ᱯᱷᱟᱨᱱᱟᱣ ᱠᱟᱛᱮ ᱞᱟᱸᱜᱟ ᱟᱨ ᱦᱚᱲᱢᱚ ᱦᱟᱹᱥᱩ ᱛᱟᱦᱮᱸ ᱠᱟᱱ ᱛᱟᱭᱟ᱾ ᱚᱱᱟ ᱠᱷᱟᱹᱛᱤᱨ ᱯᱳᱥᱴ ᱠᱳᱵᱷᱤᱰ ᱠᱮᱭᱟᱨ ᱞᱟᱹᱜᱤᱫ ᱩᱱᱤ ᱫᱚ ᱮᱢᱥ ᱨᱮᱠᱚ ᱵᱷᱚᱨᱛᱤ ᱞᱮᱫᱮ ᱛᱟᱦᱮᱱᱟ᱾ ᱨᱤᱡᱟᱨᱵᱷ ᱵᱮᱝᱠ ᱮ ᱢᱮᱱ ᱟᱠᱟᱫᱟ ᱡᱮ ᱵᱮᱝᱠ ᱨᱤᱱ ᱦᱟᱞᱟ ᱨᱩᱣᱟᱹᱲ ᱩᱯᱟᱹᱨ ᱛᱷᱟᱠᱫᱟᱢᱟ 31 ᱟᱜᱚᱥᱴ ᱛᱟᱭᱚᱢ ᱟᱨ ᱵᱟᱝ ᱵᱟᱲᱦᱟᱣ ᱦᱩᱭᱩᱜᱼᱟ᱾ ᱱᱚᱣᱟ ᱚᱠᱛᱮ ᱥᱤᱢᱟᱹ ᱵᱟᱲᱦᱟᱣ ᱦᱩᱭ ᱞᱮᱱᱠᱷᱟᱱ ᱨᱤᱱ ᱟᱛᱟᱝ ᱛᱮᱱ ᱠᱚᱣᱟᱜ ᱦᱟᱞᱟ ᱨᱩᱣᱟᱹᱲ ᱨᱮ ᱚᱨᱥᱚᱝ ᱯᱟᱲᱟᱣ ᱫᱟᱲᱮᱭᱟᱜᱼᱟ᱾ ᱢᱮᱱ ᱛᱚᱨᱟ ᱜᱟᱱᱚᱜᱼᱟ, ᱱᱤᱭᱟᱹ ᱥᱮᱨᱢᱟ ᱨᱮᱭᱟᱜ 1 ᱢᱟᱨᱪ ᱠᱷᱚᱱ ᱨᱤᱱ ᱦᱟᱞᱟ ᱨᱩᱣᱟᱹᱲ ᱨᱮᱭᱟᱜ ᱚᱠᱛᱮ ᱥᱤᱢᱟᱹ 6 ᱪᱟᱸᱫᱚ ᱞᱟᱹᱜᱤᱫ ᱪᱷᱟᱹᱲ ᱮᱢ ᱦᱩᱭ ᱞᱮᱱ ᱛᱟᱦᱮᱱᱟ᱾ ᱛᱟᱢᱤᱞᱱᱟᱰᱩ ᱨᱮᱭᱟᱜ ᱠᱚᱱᱱᱟᱠᱩᱢᱟᱨᱤ ᱠᱷᱚᱱ ᱵᱟᱪᱷᱟᱣ ᱞᱮᱱ ᱠᱚᱝᱜᱨᱮᱥ ᱮᱢᱯᱤ ᱮᱭᱤᱪ ᱵᱟᱥᱚᱱᱛᱚ ᱠᱩᱢᱟᱨ ᱫᱚ ᱠᱳᱵᱷᱤᱰ-19 ᱛᱮ ᱡᱟᱹᱵᱩᱱ ᱠᱟᱛᱮ ᱮ ᱦᱟᱱᱟᱯᱩᱨᱤᱭᱮᱱᱟ᱾ ᱩᱢᱮᱨ ᱦᱩᱭ ᱞᱮᱱ ᱛᱟᱭᱟ 70 ᱥᱮᱨᱢᱟ᱾ ᱩᱱᱤᱭᱟᱜ ᱜᱩᱨᱩᱜ ᱨᱮ ᱨᱟᱥᱴᱨᱚᱯᱚᱛᱤ ᱢᱟᱱᱚᱛᱟᱱ ᱨᱟᱢᱱᱟᱛᱷ ᱠᱳᱵᱤᱱᱫ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱯᱚᱱᱚᱛ ᱨᱮᱱ ᱢᱩᱠᱷᱭᱟᱹ ᱢᱚᱱᱛᱨᱤ ᱢᱟᱱᱚᱛᱟᱱ ᱤ ᱯᱟᱞᱟᱱᱤᱥᱟᱢᱤ, ᱠᱚᱝᱜᱨᱮᱥ ᱞᱤᱰᱟᱨ ᱢᱟᱱᱚᱛᱟᱱ ᱨᱟᱦᱩᱞ ᱜᱟᱱᱫᱷᱤ ᱮᱢᱟᱱ ᱜᱟᱹᱦᱤᱨ ᱫᱩᱠ ᱠᱚ ᱥᱚᱫᱚᱨ ᱟᱠᱟᱫᱟ᱾ ᱱᱚᱛᱮ ᱚᱱᱟ ᱯᱚᱱᱚᱛ ᱨᱮ ᱠᱳᱵᱷᱤᱰ ᱡᱟᱹᱵᱩᱱ ᱠᱚᱣᱟᱜ ᱞᱮᱠᱷᱟ 4,09,000 ᱮ ᱯᱟᱨᱚᱢ ᱟᱠᱟᱫᱟ᱾ ᱠᱳᱵᱷᱤᱰ-19 ᱴᱮᱠᱟᱣ ᱫᱟᱨᱟᱢ ᱨᱮ ᱡᱷᱟᱲᱠᱷᱚᱸᱰ ᱥᱚᱨᱠᱟᱨ ᱫᱚ ᱚᱱᱟ ᱯᱚᱱᱚᱛ ᱨᱮ ᱠᱚᱱᱴᱮᱱᱢᱮᱱᱴ ᱡᱳᱱ ᱠᱚ ᱨᱮᱭᱟᱜ ᱞᱚᱠᱰᱟᱣᱩᱱ ᱨᱮᱭᱟᱜ ᱢᱮᱭᱟᱫ 30 ᱥᱮᱯᱴᱮᱢᱵᱚᱨ ᱦᱟᱹᱵᱤᱡ ᱮ ᱵᱟᱲᱦᱟᱣ ᱟᱠᱟᱫᱟ᱾ ᱛᱚᱵᱮ ᱱᱚᱣᱟ ᱠᱚ ᱡᱳᱱ ᱵᱟᱦᱨᱮ ᱨᱮ ᱥᱟᱱᱟᱢ ᱞᱮᱠᱟᱱᱟᱜ ᱠᱟᱹᱣᱰᱤᱱᱤᱛᱤᱠ ᱠᱟᱹᱢᱤ ᱦᱚᱨᱟ ᱠᱚᱭ ᱡᱟᱹᱨᱤ ᱫᱚᱦᱚᱭᱟ᱾ ᱨᱟᱡᱽᱟᱹᱨᱤ ᱥᱟᱵᱷᱟ, ᱥᱟᱢᱟᱡᱤᱭᱟᱹ ᱥᱟᱯᱲᱟᱣ ᱟᱠᱷᱲᱟ, ᱠᱷᱮᱞ ᱠᱷᱮᱞᱚᱸᱰ, ᱥᱤᱠᱷᱱᱟᱹᱛ ᱜᱟᱶᱛᱟ ᱠᱚ ᱨᱮᱭᱟᱜ ᱠᱟᱹᱢᱤ ᱠᱟᱹᱥᱱᱤ, ᱫᱷᱚᱨᱚᱢ ᱟᱠᱷᱲᱟ, ᱢᱤᱪᱷᱤᱞ ᱱᱚᱣᱟ ᱚᱠᱛᱮ ᱨᱮ ᱠᱟᱡᱟᱠ ᱛᱮ ᱵᱚᱱᱫ ᱜᱮ ᱛᱟᱦᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ ᱢᱟᱱ ᱠᱤ ᱵᱟᱛ ᱥᱟᱯᱲᱟᱣ ᱟᱠᱷᱲᱟ ᱨᱮ ᱟᱡ ᱟᱜ ᱫᱤᱥ ᱦᱩᱫᱤᱥ ᱵᱤᱪᱟᱹᱨ ᱥᱟᱱᱟᱢ ᱠᱚ ᱥᱟᱶ ᱮ ᱦᱟᱯᱟᱴᱤᱧ ᱡᱚᱝᱟ᱾ ᱱᱚᱣᱟ ᱫᱚ ᱢᱟᱱᱚᱛᱟᱱ ᱢᱳᱫᱤᱭᱟᱜ ᱫᱚᱥᱟᱨ ᱪᱚᱦᱴᱟ ᱢᱟᱨᱟᱝ ᱢᱚᱱᱛᱨᱤ ᱦᱩᱭ ᱟᱠᱟᱱ ᱛᱟᱭᱚᱢ ᱢᱟᱱ ᱠᱤ ᱵᱟᱛ ᱨᱮᱭᱟᱜ 15ᱭᱟᱜ ᱦᱟᱹᱴᱤᱧ ᱠᱟᱱᱟ᱾ ᱜᱟᱯᱟ ᱵᱮᱨ 11 ᱴᱟᱲᱟᱝ ᱨᱮ ᱟᱠᱟᱥᱵᱟᱱᱤ ᱟᱨ ᱫᱩᱨᱫᱚᱨᱥᱚᱱ ᱨᱮᱭᱟᱜ ᱥᱟᱱᱟᱢ ᱩᱪᱷᱟᱹᱱ ᱪᱚᱦᱞᱟ ᱨᱮ ᱱᱚᱣᱟ ᱫᱚ ᱟᱸᱡᱚᱢ ᱧᱟᱢᱚᱜᱼᱟ᱾ ᱤᱱᱟᱹ ᱛᱟᱭᱚᱢ ᱜᱮ ᱮᱞᱮᱠᱦᱟᱨᱤ ᱯᱟᱹᱨᱥᱤ ᱛᱮ ᱚᱱᱟ ᱫᱚ ᱟᱸᱡᱚᱢᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛ ᱟᱸᱡᱚᱢ ᱛᱟᱵᱚᱱ ᱯᱮ ᱚᱱᱤᱞ ᱢᱟᱱᱰᱤᱭᱟ ᱥᱟᱶᱛᱮᱱ ᱠᱚᱣᱟᱜ ᱠᱟᱨᱟᱢ ᱥᱮᱨᱮᱧ᱾ ᱚᱠᱟ ᱠᱷᱚᱱᱮ ᱨᱟᱠᱟᱵ ᱞᱮᱱᱟ ᱛᱤᱧ ᱵᱚᱸᱜᱟ ᱨᱟᱭ ᱫᱚ? ᱚᱠᱟ ᱠᱷᱚᱱᱮ ᱨᱟᱠᱟᱵ ᱞᱮᱱᱟ ᱛᱤᱧ ᱵᱚᱸᱜᱟ ᱨᱟᱭ ᱫᱚ? ᱦᱟᱭ ᱦᱟᱭ ᱵᱟᱪᱷᱟᱨᱮ, ᱰᱚᱦᱟᱭ ᱵᱟᱪᱷᱟᱨᱮ, ᱜᱚᱴᱟ ᱫᱤᱥᱚᱢᱮ ᱫᱚᱨᱟᱣ ᱠᱮ ᱰᱤᱜᱽ ᱰᱤᱜᱟᱹᱣ ᱠᱮ᱾ ᱯᱩᱨᱩᱵ ᱠᱷᱚᱱ ᱠᱷᱚᱱᱮ ᱨᱟᱠᱟᱵ ᱞᱮᱱᱟ ᱛᱤᱧ ᱵᱚᱸᱜᱟ ᱨᱟᱡᱽ ᱫᱚ? ᱯᱩᱨᱩᱵ ᱠᱷᱚᱱᱮ ᱨᱟᱠᱟᱵ ᱞᱮᱱᱟ ᱛᱤᱧ ᱵᱚᱸᱜᱟ ᱨᱟᱡᱽ ᱫᱚ᱾ ᱦᱟᱭ ᱦᱟᱭ ᱵᱟᱪᱷᱟᱨᱮ, ᱚ ᱦᱟᱭ ᱵᱟᱪᱷᱟᱨᱮ, ᱜᱚᱴᱟ ᱫᱤᱥᱚᱢᱮ ᱫᱚᱨᱟᱣ ᱠᱮᱫ ᱰᱤᱜᱽ ᱰᱤᱜᱟᱹᱣ ᱠᱮᱫ᱾ ᱛᱟᱨᱮ ᱛᱟᱱᱟᱱᱟ ᱛᱨᱟᱱᱟᱱᱟ ᱨᱮ, ᱛᱟᱨᱮ ᱛᱟᱱᱟᱱᱟ ᱛᱨᱟᱱᱟᱱᱟ ᱨᱮ, ᱛᱟᱦᱟᱨᱮ ᱛᱟᱨᱮ ᱱᱟᱱᱟ ᱨᱮ ᱛᱟᱨᱮ ᱛᱟᱦᱟᱨᱮ ᱛᱟᱨᱮ ᱱᱟ, ᱱᱟᱱᱟ ᱨᱮ ᱛᱟᱦᱟᱨᱮ ᱛᱟᱨᱮ ᱱᱟ᱾ ᱚᱠᱟ ᱠᱷᱚᱱ ᱠᱚ ᱦᱮᱡ ᱞᱮᱱᱟ ᱠᱟᱯᱤᱞᱟ ᱠᱟᱜᱟᱹᱭ ᱫᱚ? ᱚᱠᱟ ᱠᱷᱚᱱ ᱠᱚ ᱦᱮᱡ ᱞᱮᱱᱟ ᱠᱟᱯᱤᱞᱟ ᱠᱟᱜᱟᱹᱭ ᱫᱚ? ᱫᱟᱜ ᱫᱚᱠᱚ ᱧᱩ ᱞᱮᱫ, ᱯᱷᱮᱲ ᱫᱚᱠᱚ ᱱᱟᱲᱟ ᱞᱮᱫ, ᱥᱤᱨᱚᱢ ᱠᱟᱨᱟᱢ ᱫᱟᱨᱮ ᱮᱱᱟ ᱨᱮ ᱡᱚᱞᱟ ᱛᱟᱞᱟ ᱨᱮ᱾ ᱥᱚᱨᱚᱜ ᱠᱷᱚᱱ ᱠᱚ ᱦᱮᱡ ᱞᱮᱱᱟ ᱠᱟᱯᱤᱞᱟ ᱠᱟᱜᱟᱹᱭ ᱫᱚ᱾ ᱥᱚᱨᱚᱜ ᱠᱷᱚᱱ ᱠᱚ ᱦᱮᱡ ᱞᱮᱱᱟ ᱠᱟᱯᱤᱞᱟ ᱠᱟᱜᱟᱹᱭ ᱫᱚ᱾ ᱫᱟᱜ ᱫᱚᱠᱚ ᱧᱩ ᱞᱮᱫ, ᱯᱷᱮᱲ ᱫᱚᱠᱚ ᱱᱟᱲᱟ ᱞᱮᱫ, ᱥᱤᱨᱚᱢ ᱠᱟᱨᱟᱢ ᱫᱟᱨᱮ ᱮᱱᱟ ᱨᱮ ᱡᱚᱞᱟ ᱛᱟᱞᱟ ᱨᱮ᱾ ᱚᱱᱤᱞ ᱢᱟᱱᱰᱤ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱠᱷᱮᱞᱳ ᱤᱱᱰᱤᱭᱟ ᱠᱷᱮᱞᱳ, ᱱᱚᱣᱟ ᱵᱟᱵᱚᱛ ᱛᱮ ᱛᱷᱩᱛᱤ᱾ ᱛᱷᱩᱛᱤᱭᱮᱫᱟᱭ ᱵᱳᱭᱫᱚᱱᱟᱛᱷ ᱦᱟᱸᱥᱫᱟ᱾ ᱠᱷᱮᱞᱳ ᱤᱱᱰᱤᱭᱟ ᱫᱚ ᱵᱷᱟᱨᱚᱛ ᱥᱚᱨᱠᱟᱨᱟᱜ ᱢᱤᱫᱴᱟᱝ ᱯᱨᱚᱠᱚᱞᱯᱚ ᱠᱟᱱᱟ, ᱡᱟᱦᱟᱸ ᱫᱚ ᱱᱟᱱᱟ ᱦᱩᱱᱟᱹᱨ ᱠᱷᱮᱞ ᱠᱚ ᱤᱫᱤ ᱠᱟᱛᱮ ᱞᱟᱲᱪᱟᱲ, ᱫᱮᱠᱷᱵᱷᱟᱞ ᱟᱨ ᱯᱟᱹᱨᱩᱠᱷᱤᱭᱟᱹ ᱠᱷᱮᱞᱳᱰᱤᱭᱟᱹ ᱠᱚ ᱛᱮᱭᱟᱨ ᱨᱮᱱᱟᱜ ᱨᱤᱠᱟᱹ, ᱡᱟᱦᱟᱸ ᱫᱚ ᱟᱵᱚᱭᱤᱡ ᱯᱨᱚᱫᱷᱟᱱ ᱢᱚᱱᱛᱨᱤ ᱢᱟᱹᱱ ᱱᱚᱨᱮᱱᱫᱨᱚ ᱢᱳᱫᱤ ᱱᱚᱣᱟ ᱯᱨᱚᱠᱚᱞᱯᱚ ᱫᱚᱭ ᱩᱰᱷᱟᱹᱣ ᱥᱟᱹᱨᱤ ᱠᱮᱫᱟ 31 ᱡᱟᱱᱩᱣᱟᱨᱤ 2018 ᱥᱟᱞ ᱨᱮ᱾ ᱱᱚᱣᱟ ᱟᱠᱷᱲᱟ ᱨᱮᱫᱚ ᱥᱮᱴᱮᱨ ᱠᱚ ᱛᱟᱦᱮᱸ ᱠᱟᱱᱟ ᱟᱹᱰᱤ ᱧᱩᱛᱩᱢᱟᱱ ᱜᱚᱢᱠᱮ ᱢᱩᱫᱽᱨᱮ ᱵᱷᱟᱨᱚᱛ ᱨᱮᱱ ᱜᱮ ᱠᱷᱮᱞᱳᱰ ᱢᱚᱱᱛᱨᱤ ᱢᱟᱹᱱ ᱨᱟᱡᱽᱡᱚᱵᱚᱨᱫᱷᱚᱱ ᱥᱤᱝ ᱨᱟᱴᱷᱳᱨ, ᱢᱚᱦᱟᱨᱟᱥᱴᱨᱚ ᱯᱚᱱᱚᱛ ᱨᱮᱱ ᱢᱩᱠᱷᱭᱚ ᱢᱚᱱᱛᱨᱤ ᱢᱟᱹᱱ ᱫᱮᱵᱮᱱᱫᱨᱚ ᱯᱷᱚᱲᱚᱱᱵᱤᱥ ᱥᱟᱶᱛᱮ ᱟᱭᱢᱟ ᱯᱟᱹᱨᱩᱠᱷᱤᱭᱟᱹ ᱠᱷᱮᱞᱳᱰᱤᱭᱟᱹ ᱠᱚ᱾ ᱱᱚᱣᱟ ᱨᱮᱱᱟᱜ ᱠᱟᱹᱢᱤᱦᱚᱨᱟ ᱦᱩᱭᱩᱜ ᱠᱟᱱᱟ ᱡᱮ ᱠᱷᱮᱞᱳᱰ ᱛᱟᱞᱟᱛᱮ ᱦᱚᱲᱢᱚ ᱡᱤᱣᱤ ᱱᱤᱯᱷᱩᱴ, ᱱᱤᱨᱟᱹᱭ, ᱥᱟᱶᱟᱨ ᱟᱨ ᱛᱟᱭᱚᱢ ᱫᱟᱨᱟᱢ ᱡᱟᱹᱛᱤᱭᱟᱹᱨᱤ, ᱟᱱᱛᱚᱨᱡᱟᱹᱛᱤᱭᱟᱹᱨᱤ ᱚᱞᱤᱢᱯᱤᱠ ᱞᱮᱠᱟᱱ ᱧᱩᱢᱟᱱ ᱠᱷᱮᱞᱳᱰ ᱨᱮ ᱠᱷᱮᱞᱳᱰ ᱛᱟᱞᱟᱛᱮ ᱵᱷᱟᱨᱚᱛ ᱫᱤᱥᱚᱢ ᱨᱮᱱᱟᱜ ᱧᱩᱛᱩᱢ ᱫᱚᱦᱚ᱾ ᱱᱚᱣᱟ ᱨᱮ ᱞᱟᱹᱭ ᱫᱚᱦᱚ ᱞᱟᱹᱠᱛᱤ ᱠᱟᱱᱟ ᱡᱮ ᱞᱟᱦᱟ ᱯᱮᱭᱟ ᱥᱚᱝᱥᱛᱷᱟ, ᱢᱤᱫ National Sports Talent Search Scheme ᱥᱮ NSTSS, ᱵᱟᱨ ᱨᱟᱡᱤᱵᱽ ᱜᱟᱱᱫᱷᱤ ᱠᱷᱮᱞ ᱚᱵᱷᱤᱡᱟᱱ RGKA, ᱯᱮ Urban Sports Infrastructure Scheme USIS, ᱡᱷᱚᱛᱚ ᱠᱚᱛᱮ ᱢᱮᱥᱟ ᱮᱱᱛᱮ ᱧᱩᱛᱩᱢ ᱮᱱᱟ ᱠᱷᱮᱞᱳ ᱤᱱᱰᱤᱭᱟ ᱥᱠᱩᱞ ᱜᱮᱢᱥ᱾ ᱯᱳᱭᱞᱳ ᱠᱷᱮᱞᱳ ᱤᱱᱰᱤᱭᱟ ᱥᱠᱩᱞ ᱜᱮᱢᱥ ᱟᱜ ᱛᱟᱹᱨᱤ ᱨᱮ ᱞᱟᱫᱮ ᱠᱟᱛᱮ ᱠᱷᱮᱞᱳ ᱤᱱᱰᱤᱭᱟ ᱯᱨᱳᱜᱨᱟᱢ ᱫᱚ ᱟᱵᱚᱣᱟᱜ ᱫᱤᱥᱚᱢ ᱨᱮ ᱯᱳᱭᱞᱳ ᱥᱟᱯᱲᱟᱣ ᱞᱮᱱᱟ 17 ᱥᱮᱨᱢᱟ ᱩᱢᱮᱨ ᱠᱷᱚᱱ ᱞᱟᱛᱟᱨ ᱟᱱᱰᱟᱨ 17 ᱯᱟᱹᱴᱷᱩᱣᱟᱹ ᱠᱚ ᱞᱟᱹᱜᱤᱫ᱾ 16 ᱰᱤᱥᱤᱯᱞᱤᱱ ᱥᱮ 16 ᱜᱚᱴᱟᱝ ᱵᱤᱵᱷᱟᱜᱽ ᱨᱮ ᱫᱚᱦᱚ ᱠᱟᱛᱮ ᱥᱯᱳᱨᱴᱥ ᱤᱵᱷᱮᱱᱴ ᱫᱚ 31 ᱡᱟᱱᱩᱣᱟᱨᱤ 2018 ᱥᱟᱞ ᱠᱷᱚᱱ 8 ᱯᱷᱮᱵᱽᱨᱩᱣᱟᱨᱤ 2018 ᱥᱟᱞ ᱨᱮ ᱚᱱᱢᱟᱱ 5000 ᱥᱠᱩᱞ ᱥᱮ ᱵᱤᱨᱫᱟᱹᱜᱟᱲ ᱨᱮᱱ ᱯᱟᱹᱴᱷᱩᱣᱟᱹ ᱮᱭᱟᱭ ᱜᱚᱴᱟᱝ ᱠᱮᱱᱫᱨᱤᱭᱚ ᱥᱟᱥᱤᱛ ᱚᱧᱪᱚᱞ ᱟᱨ 29 ᱜᱚᱴᱟᱝ ᱯᱚᱱᱚᱛ ᱨᱮᱱ ᱯᱟᱹᱨᱩᱠᱷᱤᱭᱟᱹ ᱠᱷᱮᱞᱳᱰᱤᱭᱟᱹ ᱠᱚ ᱥᱮᱞᱮᱫ ᱞᱮᱱᱟ᱾ ᱱᱚᱣᱟ ᱨᱮ 199 ᱜᱚᱴᱟᱝ ᱥᱟᱢᱟᱱᱚᱢ ᱢᱮᱰᱮᱞ, 199 ᱜᱚᱴᱟᱝ ᱨᱩᱯᱟᱹ ᱢᱮᱰᱮᱞ ᱟᱨ 275 ᱜᱚᱴᱟᱝ ᱫᱚ ᱛᱟᱢᱟ ᱨᱮᱱᱟᱜ ᱢᱮᱰᱮᱞ ᱮᱢ ᱦᱩᱭ ᱞᱮᱱᱟ᱾ ᱠᱷᱮᱞᱳ ᱤᱱᱰᱤᱭᱟ ᱥᱠᱩᱞ ᱜᱮᱢᱥ ᱥᱮ KISG ᱟᱜ ᱪᱤᱱᱛᱟᱹ ᱵᱷᱟᱵᱽᱱᱟ ᱜᱮ ᱠᱟᱱᱟ Minister of Sports in India ᱥᱮ ᱵᱷᱟᱨᱚᱛ ᱫᱤᱥᱚᱢ ᱨᱮᱱᱟᱜ ᱠᱷᱮᱞᱳᱰ ᱢᱚᱱᱛᱨᱤᱭᱟᱜ ᱛᱟᱹᱨᱤ ᱨᱮ ᱡᱩᱣᱟᱹᱱ ᱯᱟᱹᱨᱩᱠᱷᱤᱭᱟᱹ ᱠᱚ ᱛᱮᱭᱟᱨ᱾ ᱥᱠᱩᱞ ᱛᱟᱞᱟᱛᱮ ᱡᱟᱦᱟᱸᱴᱟᱜ ᱵᱤᱵᱷᱟᱜᱽ ᱠᱷᱚᱱ ᱜᱮ ᱴᱨᱮᱱ ᱥᱮ ᱛᱟᱹᱞᱤᱢ ᱦᱟᱛᱟᱣ ᱠᱟᱛᱮ ᱚᱠᱚᱭ ᱚᱠᱟᱴᱟᱜ ᱨᱮ ᱵᱷᱟᱹᱜᱤ ᱯᱟᱹᱨᱩᱠᱷᱤᱭᱟᱹ ᱠᱟᱱᱟᱭ, ᱩᱱᱤ ᱫᱚ ᱚᱱᱟ ᱵᱤᱵᱷᱟᱜᱽ ᱠᱷᱚᱱ ᱜᱮ ᱛᱟᱭᱚᱢ ᱫᱟᱨᱟᱢ ᱞᱟᱹᱜᱤᱫ ᱪᱮᱴᱟᱜ ᱵᱟᱪᱷᱟᱣ ᱥᱮ ᱯᱷᱤᱭᱩᱪᱟᱨ ᱪᱟᱢᱯᱤᱭᱟᱱ ᱥᱯᱳᱨᱴᱥ ᱯᱟᱨᱥᱚᱱ ᱞᱮᱠᱟᱛᱮ᱾ ᱟᱨ ᱱᱚᱣᱟ ᱫᱚᱠᱚ ᱧᱮᱞᱟ ᱫᱤ ᱦᱟᱭ ᱯᱟᱣᱟᱨ ᱠᱚᱢᱤᱴᱤ᱾ ᱩᱱᱠᱩ ᱜᱮᱠᱚ ᱵᱟᱪᱷᱟᱣ ᱥᱟᱹᱛ ᱠᱚᱣᱟ᱾ ᱟᱨ ᱩᱱᱠᱩ ᱚᱱᱟ ᱵᱤᱵᱷᱟᱜᱽ ᱠᱷᱚᱱ ᱜᱮ 18 ᱵᱚᱪᱷᱚᱨ ᱞᱟᱹᱜᱤᱫ ᱯᱟᱹᱨᱩᱠᱷᱤᱭᱟᱹ ᱠᱷᱮᱞᱳᱰᱤᱭᱟᱹ ᱞᱮᱠᱟᱛᱮ ᱩᱱᱠᱩ ᱫᱚ ᱮᱱᱩᱣᱟᱞ ᱯᱷᱤᱱᱟᱱᱥᱤᱭᱟᱞ ᱮᱥᱤᱥᱴᱮᱱᱴ ᱢᱮᱱᱫᱚ ᱥᱮᱨᱢᱟ ᱵᱷᱩᱨ ᱠᱟᱹᱣᱰᱤ ᱫᱟᱲᱮ ᱞᱮᱠᱟᱛᱮ 5 ᱞᱟᱠᱷ ᱟᱨ ᱠᱷᱮᱞᱳ ᱤᱱᱰᱤᱭᱟ ᱥᱠᱤᱢ ᱨᱮᱱ ᱥᱟᱱᱟᱢ ᱮᱛᱷᱞᱤᱴ ᱜᱮ 10,000 ᱠᱟᱹᱣᱰᱤ ᱞᱮᱠᱟ ᱜᱚᱲᱚᱥᱚᱯᱚᱦᱚᱫ ᱠᱚ ᱧᱟᱢᱟ ᱠᱮᱱᱫᱨᱤᱭᱚ ᱥᱚᱨᱠᱟᱨ ᱯᱟᱦᱴᱟ ᱛᱮ᱾ ᱟᱨ ᱱᱚᱣᱟ ᱨᱮᱱᱟᱜ ᱩᱫᱽᱫᱮᱥᱥᱚ ᱜᱮ ᱠᱟᱱᱟ ᱛᱟᱭᱚᱢ ᱫᱟᱨᱟᱢ ᱚᱞᱤᱢᱯᱤᱠ ᱞᱮᱠᱟᱱ ᱧᱩᱛᱩᱢᱟᱱ ᱤᱵᱷᱮᱱᱴ ᱠᱚᱨᱮ ᱥᱮᱞᱮᱫᱚᱜ, ᱚᱱᱟ ᱨᱮᱱᱟᱜ ᱵᱷᱚᱵᱤᱥᱥᱚᱛ ᱧᱮᱞ᱾ ᱱᱚᱰᱮ ᱞᱟᱹᱭ ᱫᱚᱦᱚ ᱞᱟᱹᱠᱛᱤ ᱢᱮᱱᱟᱜᱼᱟ ᱡᱮ ᱠᱷᱮᱞᱳ ᱤᱱᱰᱤᱭᱟ ᱥᱠᱩᱞ ᱜᱮᱢᱥ, KISG, ᱵᱟᱱᱟᱨᱟᱜ ᱜᱚᱲᱚ ᱥᱚᱯᱚᱦᱚᱫ ᱛᱟᱞᱟ ᱛᱮᱜᱮ ᱥᱮᱨᱢᱟᱠᱤᱭᱟᱹ ᱨᱮᱱᱟᱜ ᱡᱟᱱᱩᱣᱟᱨᱤ ᱵᱟᱝᱠᱷᱟᱱ ᱯᱷᱮᱵᱽᱨᱩᱣᱟᱨᱤ ᱪᱟᱸᱫᱳ ᱨᱮ ᱱᱮᱥᱱᱟᱞ ᱞᱮᱵᱷᱮᱞ ᱢᱟᱞᱴᱤ ᱰᱤᱥᱤᱯᱞᱤᱱᱟᱨᱤ ᱯᱟᱦᱴᱟ ᱠᱷᱚᱱ ᱯᱷᱮᱰᱟᱛ ᱩᱛᱟᱹᱨ ᱥᱮ ᱜᱨᱟᱥᱨᱩᱴ ᱠᱷᱚᱱ ᱵᱟᱨᱭᱟ ᱵᱤᱵᱷᱟᱜᱽ, ᱴᱩ ᱠᱮᱴᱟᱜᱚᱨᱤᱡᱽ ᱛᱟᱞᱟᱛᱮ 17 ᱩᱢᱮᱨ ᱠᱷᱚᱱ ᱞᱟᱛᱟᱨ ᱥᱠᱩᱞ ᱯᱟᱹᱴᱷᱩᱣᱟᱹ ᱟᱨ ᱫᱚᱥᱟᱨ ᱫᱚ 21 ᱩᱢᱮᱨ ᱠᱷᱚᱱ ᱞᱟᱛᱟᱨ ᱠᱚᱞᱮᱡᱽ ᱯᱟᱹᱴᱷᱩᱣᱟᱹ ᱯᱨᱚᱛᱤ ᱵᱚᱪᱷᱚᱨ ᱧᱩᱢ ᱧᱟᱢ ᱞᱮᱠᱟᱱ ᱥᱟᱯᱟᱵ ᱥᱟᱶᱛᱮ 5 ᱞᱟᱠᱷ ᱠᱟᱹᱣᱰᱤ ᱫᱚ 8 ᱵᱚᱪᱷᱚᱨ ᱞᱟᱹᱜᱤᱫ ᱟᱭᱟᱜ ᱡᱟᱛᱮ ᱱᱟᱯᱟᱭ ᱯᱨᱚᱥᱛᱩᱛᱤᱭ ᱦᱟᱛᱟᱣ ᱫᱟᱲᱮᱭᱟᱜ, ᱡᱟᱛᱮ ᱤᱱᱴᱟᱨᱱᱮᱥᱱᱟᱞ ᱥᱯᱳᱨᱴᱥ ᱨᱮᱱᱟᱜ ᱤᱵᱷᱮᱱᱴ ᱨᱮᱭ ᱥᱮᱞᱮᱫ ᱫᱟᱲᱮᱭᱟᱜ ᱢᱟ᱾ ᱩᱫᱽᱫᱮᱥᱥᱚ ᱫᱚ ᱠᱟᱱᱟ, ᱡᱮᱦᱮᱛᱩ ᱟᱵᱚᱣᱟᱜ ᱵᱷᱟᱨᱚᱛ ᱫᱤᱥᱚᱢ ᱯᱟᱦᱴᱟ ᱠᱷᱚᱱ ᱵᱚᱱ ᱠᱳᱞᱮ ᱠᱟᱱᱟ, ᱡᱟᱛᱮ ᱦᱤᱡᱩᱜ ᱠᱟᱱ National Tricolour High in the Olympic Games 2024 ᱨᱮᱭ ᱥᱮ ᱡᱤᱛᱠᱟᱹᱨ ᱫᱟᱲᱮᱭᱟᱜ ᱢᱟ᱾ ᱱᱚᱣᱟ ᱜᱮ ᱠᱟᱱᱟ ᱠᱷᱮᱞᱳ ᱤᱱᱰᱤᱭᱟ ᱠᱷᱮᱞᱳ ᱨᱮᱱᱟᱜ ᱢᱩᱞ ᱡᱚᱥ ᱫᱚ᱾ ᱱᱚᱣᱟ ᱠᱟᱹᱢᱤ ᱦᱚᱨᱟ ᱪᱟᱪᱟᱞᱟᱣ ᱞᱮᱠᱟᱛᱮ ᱫᱤ ᱴᱨᱮᱱᱤᱝ ᱚᱯᱷ ᱴᱨᱮᱱᱟᱨᱥ ᱥᱮ TOT ᱠᱚ ᱛᱮᱭᱟᱨ ᱟᱠᱟᱫᱟ᱾ ᱱᱩᱠᱩᱣᱟᱜ ᱠᱟᱹᱢᱤ ᱫᱚ ᱰᱤᱥᱮᱢᱵᱚᱨ 2018 ᱠᱷᱚᱱ ᱡᱟᱱᱩᱣᱟᱨᱤ 2019 ᱥᱟᱞ ᱢᱩᱫᱽᱨᱮ ᱯᱳᱭᱞᱳ ᱯᱷᱮᱡᱽ ᱨᱮᱫᱚ ᱴᱳᱴᱟᱞ 160 ᱥᱮ 160 ᱡᱚᱱᱟ ᱴᱨᱮᱱᱟᱨ ᱠᱷᱚᱱ ᱯᱩᱱ ᱦᱟᱹᱴᱤᱧ ᱛᱮ 40 ᱡᱚᱱ ᱟᱛᱮ ᱯᱨᱚᱛᱤ ᱵᱮᱪ ᱨᱮᱠᱚ ᱛᱟᱦᱮᱱᱟ᱾ ᱴᱳᱴ ᱯᱨᱳᱜᱨᱟᱢ ᱫᱚ ᱡᱚᱛᱚ ᱤᱱᱴᱟᱨᱮᱥᱴ ᱯᱟᱨᱥᱚᱱ, ᱢᱟᱪᱮᱫ ᱥᱮ teacher, principal, vice principal, physical education trainer ᱜᱮᱠᱚ ᱛᱟᱦᱮᱱᱟ᱾ ᱫᱤᱥᱚᱢ ᱛᱟᱞᱟᱨᱮ 99 ᱜᱚᱴᱟᱝ ᱠᱷᱮᱞᱳ ᱤᱱᱰᱤᱭᱟ ᱮᱠᱟᱰᱮᱢᱤᱠ ᱟᱨ ᱮᱴᱟᱜ ᱴᱨᱮᱱᱤᱝ ᱥᱮᱱᱴᱟᱨ ᱨᱮ 2615 ᱡᱚᱱᱟ ᱠᱷᱮᱞᱳᱰᱤᱭᱟᱹ ᱠᱚ ᱞᱟᱹᱜᱤᱫ 7.87 ᱠᱳᱴᱤ ᱠᱟᱹᱣᱰᱤ ᱜᱚᱲᱚ ᱥᱚᱯᱚᱦᱚᱫ ᱞᱮᱠᱟᱛᱮ ᱮᱢᱟᱜᱼᱟ ᱠᱮᱱᱫᱨᱚ ᱥᱚᱝᱥᱛᱷᱟ᱾ ᱯᱷᱮᱰᱟᱛ ᱠᱷᱚᱱ ᱜᱮ ᱠᱷᱮᱞᱳ ᱤᱱᱰᱤᱭᱟ ᱴᱮᱞᱮᱱᱴ ᱰᱮᱵᱷᱞᱚᱯᱢᱮᱱᱴ ᱥᱠᱤᱢ ᱞᱟᱛᱟᱨ ᱨᱮ ᱫᱚᱦᱚ ᱠᱟᱛᱮ ᱡᱩᱫᱟᱹ ᱠᱷᱚᱱ ᱠᱷᱮᱞ ᱠᱷᱚᱱ ᱵᱟᱪᱷᱱᱟᱣ ᱞᱮᱫᱟ ᱠᱚ ᱠᱷᱮᱞᱳᱰᱤᱭᱟᱹ ᱠᱚ᱾ ᱪᱟᱞᱟᱜ ᱠᱟᱱ ᱪᱟᱸᱫᱚ ᱚᱠᱴᱳᱵᱚᱨ ᱠᱷᱚᱱ ᱰᱤᱥᱮᱢᱵᱚᱨ ᱫᱷᱟᱹᱵᱤᱡ ᱠᱷᱮᱞᱳ ᱤᱱᱰᱤᱭᱟ ᱥᱠᱤᱢ ᱥᱮᱞᱮᱫ ᱞᱮᱱ 2625 ᱢᱩᱫᱽᱨᱮ 1312 ᱡᱚᱱ ᱫᱚ ᱠᱷᱮᱞᱳ ᱤᱱᱰᱤᱭᱟ ᱨᱮᱱᱟᱜ ᱡᱩᱫᱟᱹ ᱮᱠᱟᱰᱮᱢᱤ ᱠᱷᱚᱱ ᱴᱨᱮᱱᱤᱝ ᱛᱟᱞᱟᱛᱮ ᱵᱟᱪᱷᱟᱣ ᱠᱟᱛᱮ ᱠᱷᱮᱞᱳᱰᱤᱭᱟᱹ ᱠᱚ ᱞᱟᱹᱜᱤᱫ ᱵᱟᱡᱮᱴ ᱨᱮᱱᱟᱜ ᱵᱟᱹᱲᱛᱤ ᱠᱟᱹᱣᱰᱤ ᱫᱚ ᱵᱤᱥᱮᱥ ᱠᱟᱭᱛᱮ ᱠᱷᱮᱞᱳᱰ ᱥᱟᱬᱮᱥ ᱥᱮ ᱠᱨᱤᱲᱟ ᱵᱤᱜᱽᱜᱟᱱ, ᱠᱳᱪᱤᱝ, ᱵᱟᱡᱟᱣ ᱠᱷᱚᱱ ᱫᱩᱜ ᱫᱟᱨᱟᱢ ᱫᱟᱲᱮ ᱞᱟᱹᱜᱤᱫ ᱡᱚᱢᱟᱜ ᱧᱩᱣᱟᱜ ᱟᱨ ᱥᱮᱪᱮᱫ ᱵᱟᱠᱷᱨᱟ ᱵᱟᱹᱲᱛᱤ ᱡᱳᱨ ᱮᱢ᱾ ᱮᱢᱱᱤᱛᱮ ᱠᱷᱮᱞᱳ ᱤᱱᱰᱤᱭᱟ ᱥᱠᱤᱢ ᱞᱟᱛᱟᱨ ᱥᱟᱱᱟᱢ ᱠᱷᱮᱞᱳᱰᱤᱭᱟᱹ ᱠᱚ ᱥᱮᱨᱢᱟ ᱨᱮ 5 ᱞᱟᱠᱷ ᱴᱟᱠᱟ ᱥᱠᱚᱞᱟᱨᱥᱤᱯ ᱵᱟᱵᱚᱫ ᱛᱮ ᱮᱢ ᱦᱩᱭᱩᱜ ᱠᱟᱱᱟ᱾ ᱚᱱᱟ ᱢᱩᱫᱽᱨᱮ 1 ᱞᱟᱠᱷ 20 ᱴᱟᱠᱟ ᱫᱚ ᱥᱚᱨᱟᱥᱚᱨᱤ ᱠᱷᱮᱞᱳᱰᱤᱭᱟᱹ ᱠᱚᱣᱟᱜ ᱵᱮᱝᱠ ᱮᱠᱟᱣᱩᱱᱴ ᱨᱮ ᱠᱳᱞ ᱮᱫᱟᱭ, ᱵᱟᱡᱮᱴ ᱨᱮᱱᱟᱜ ᱵᱟᱦᱤᱨ ᱵᱷᱟᱛᱟ ᱞᱮᱠᱟᱛᱮ᱾ ᱠᱮᱱᱫᱨᱤᱭᱚ ᱥᱚᱨᱠᱟᱨᱟᱜ ᱴᱚᱯ ᱥᱮ ᱴᱟᱨᱜᱮᱴ ᱚᱞᱤᱢᱯᱤᱠ ᱯᱳᱰᱤᱭᱟᱢ ᱯᱨᱚᱠᱚᱞᱯᱚ ᱫᱚ ᱥᱟᱯᱞᱟᱭ ᱞᱟᱭᱤᱱ ᱥᱮ ᱛᱮᱭᱟᱨᱟᱱ ᱞᱟᱭᱤᱱ ᱞᱮᱠᱟᱛᱮ ᱵᱮᱱᱟᱣ ᱮᱱᱟ᱾ ᱠᱷᱮᱞᱳ ᱤᱱᱰᱤᱭᱟ ᱫᱚ ᱠᱷᱮᱞᱳ ᱤᱱᱰᱤᱭᱟ ᱞᱟᱹᱜᱤᱫ ᱯᱟᱨᱯᱷᱚᱨᱢᱮᱱᱥ ᱡᱟᱪᱟᱭ ᱠᱟᱛᱮ ᱜᱮ TOP ᱯᱨᱚᱠᱚᱞᱯᱚ ᱨᱮᱫᱚ ᱠᱚ ᱥᱮᱞᱮᱫ ᱠᱚᱣᱟ᱾ ᱡᱮᱞᱮᱠᱟ ᱢᱮᱬᱦᱮᱫ ᱰᱩᱢᱵᱟᱹᱜ ᱛᱩᱞ ᱥᱮ ᱵᱷᱟᱨᱚᱛᱛᱳᱞᱚᱠ ᱨᱮ ᱢᱟᱹᱱ ᱡᱮᱨᱮᱢᱤᱞᱟᱞ ᱵᱤᱱᱩᱝᱜᱟ, ᱥᱩᱴᱟᱨ ᱨᱮ ᱢᱟᱹᱱ ᱥᱚᱣᱨᱚᱵᱷ ᱪᱳᱣᱫᱷᱩᱨᱤ, ᱥᱟᱸᱛᱟᱨ ᱥᱮ ᱯᱟᱭᱨᱟ ᱨᱮ ᱥᱨᱤᱦᱚᱨᱤ ᱱᱚᱴᱨᱟᱡᱽ, ᱡᱷᱚᱛᱚᱢ ᱜᱮ ᱠᱷᱮᱞᱳ ᱤᱱᱰᱤᱭᱟ ᱥᱠᱤᱢ ᱨᱮᱱ ᱛᱮᱭᱟᱨ᱾ ᱱᱩᱠᱩ ᱫᱚ ᱛᱟᱭᱚᱢ ᱫᱟᱨᱟᱢ ᱴᱚᱯ ᱥᱠᱤᱢ ᱨᱮᱠᱚ ᱥᱮᱞᱮᱫ ᱠᱮᱫ ᱠᱚᱣᱟ᱾ ᱠᱷᱮᱞᱳᱰ ᱟᱨ ᱢᱮᱰᱮᱞ ᱠᱚ᱾ 2018 ᱥᱟᱞ ᱨᱮᱱᱟᱜ ᱩᱰᱷᱟᱹᱣ ᱟᱠᱷᱲᱟ ᱨᱮ ᱯᱟᱹᱴᱷᱩᱣᱟᱹ ᱠᱚᱣᱟᱜ ᱠᱷᱮᱞᱳᱰ ᱨᱮ 209 ᱜᱚᱴᱟᱝ ᱥᱟᱢᱟᱱᱚᱢ ᱢᱮᱰᱮᱞ, 16 ᱜᱚᱴᱟᱝ ᱥᱯᱳᱨᱴᱥ ᱤᱵᱷᱮᱱᱴ ᱨᱮ, ᱚᱱᱟ ᱢᱩᱫᱽᱨᱮ ᱵᱮᱰᱢᱤᱱᱴᱚᱱ, ᱵᱟᱥᱠᱮᱴᱵᱚᱞ, ᱵᱚᱠᱥᱤᱝ ᱨᱮ 26 ᱜᱚᱴᱟᱝ ᱥᱟᱢᱟᱱᱚᱢ, ᱡᱤᱢᱱᱟᱥᱴᱤᱠ ᱨᱮ 25 ᱜᱚᱴᱟᱝ ᱥᱟᱢᱟᱱᱚᱢ, ᱡᱩᱰᱳ ᱨᱮ 16 ᱜᱚᱴᱟᱝ ᱥᱟᱢᱟᱱᱚᱢ, ᱠᱟᱵᱟᱰᱤ, ᱵᱷᱚᱞᱤᱵᱚᱞ ᱟᱨ ᱨᱮᱥᱞᱤᱝ ᱨᱮ 30 ᱜᱚᱴᱟᱝ ᱥᱟᱢᱟᱱᱚᱢ ᱛᱟᱦᱮᱸ ᱠᱟᱱᱟ᱾ ᱴᱷᱟᱶ ᱫᱚ ᱤᱱᱫᱤᱨᱟ ᱜᱟᱱᱫᱷᱤ ᱤᱱᱰᱳᱨ ᱥᱴᱮᱰᱤᱭᱟᱢ ᱠᱚᱢᱯᱞᱮᱠᱥ, ᱱᱤᱭᱩ ᱫᱤᱞᱞᱤ᱾ ᱮᱛᱷᱞᱮᱴᱤᱠᱥ 36 ᱜᱚᱴᱟᱝ ᱥᱟᱢᱟᱱᱚᱢ ᱢᱮᱰᱮᱞ, ᱯᱷᱩᱴᱵᱚᱞ, ᱠᱷᱳ ᱠᱷᱳ ᱟᱨ ᱣᱮᱴ ᱞᱤᱯᱷᱴᱤᱝ 16 ᱜᱚᱴᱟᱝ ᱥᱟᱢᱟᱱᱚᱢ ᱢᱮᱰᱮᱞ, ᱴᱷᱟᱶ ᱫᱚ ᱡᱚᱣᱟᱦᱚᱨᱞᱟᱞ ᱱᱮᱦᱨᱩ ᱥᱴᱮᱰᱤᱭᱟᱢ, ᱱᱤᱭᱩ ᱫᱤᱞᱞᱤ᱾ ᱥᱩᱭᱢᱤᱝ ᱥᱮ ᱯᱟᱭᱨᱟ ᱨᱮᱫᱚ 35 ᱜᱚᱴᱟᱝ ᱢᱮᱰᱮᱞ᱾ ᱴᱷᱟᱶ ᱫᱚ ᱥᱟᱢᱟ ᱯᱨᱚᱥᱟᱫᱽ ᱢᱩᱠᱷᱟᱨᱡᱤ ᱥᱩᱭᱢᱤᱝ ᱠᱚᱢᱯᱞᱮᱠᱥ, ᱱᱤᱭᱩ ᱫᱤᱞᱞᱤ, ᱟᱨ ᱦᱚᱠᱤ ᱫᱚ ᱫᱷᱮᱱᱪᱟᱸᱫᱽ ᱱᱮᱥᱱᱟᱞ ᱥᱴᱮᱰᱤᱭᱟᱢ, ᱟᱨ ᱥᱩᱴᱤᱝ ᱫᱚ ᱰᱚᱠᱴᱚᱨ ᱠᱟᱨᱱᱤ ᱥᱤᱝ ᱥᱩᱴᱤᱝ ᱨᱮᱧᱡᱽ ᱞᱮᱠᱟᱱ ᱴᱷᱟᱶ ᱠᱚᱨᱮ᱾ ᱥᱟᱯᱷᱚᱞᱞᱚ ᱥᱮ ᱡᱚ ᱵᱟᱦᱟ, ᱴᱷᱤᱠ ᱴᱷᱟᱠ ᱯᱚᱨᱡᱚᱵᱮᱠᱠᱷᱚᱱ ᱟᱨ ᱥᱩᱥᱨᱤᱝᱠᱷᱚᱞ ᱚᱱᱩᱥᱤᱞᱚᱱ ᱨᱮ ᱛᱟᱦᱮᱸ ᱞᱮᱱᱠᱷᱟᱱ ᱢᱤᱫ ᱠᱷᱮᱞᱳᱰᱤᱭᱟᱹ ᱫᱚ ᱯᱟᱹᱨᱩᱠᱷᱤᱭᱟᱹ ᱠᱷᱮᱞᱳᱰᱤᱭᱟᱹ ᱞᱮᱠᱟᱛᱮᱭ ᱩᱯᱨᱩᱢ ᱫᱟᱲᱮᱭᱟᱜᱼᱟ ᱪᱮᱛᱟ᱾ ᱚᱱᱟᱜᱮᱭ ᱯᱨᱚᱢᱟᱱ ᱟᱠᱟᱫᱟ ᱵᱟᱝᱞᱟ ᱨᱮᱱ ᱥᱩᱴᱟᱨ ᱢᱮᱦᱩᱞᱤ ᱜᱷᱳᱥ᱾ ᱡᱚᱭᱫᱤᱯ ᱠᱚᱨᱢᱚᱠᱟᱨᱟᱜ ᱥᱩᱴᱤᱝ ᱮᱠᱟᱰᱮᱢᱤ ᱨᱮᱱ ᱢᱤᱫ ᱛᱤᱨᱞᱟᱹ ᱢᱤᱫ ᱢᱚᱱᱮ ᱡᱤᱣᱤ ᱟᱛᱮ ᱡᱟᱹᱛᱤᱭᱟᱹᱨᱤ ᱠᱷᱚᱱ ᱟᱱᱛᱚᱨᱡᱟᱛᱤᱠ ᱥᱛᱚᱨ ᱨᱮ ᱢᱤᱫᱴᱟᱝ ᱛᱟᱭᱚᱢ ᱢᱤᱫᱴᱟᱝ ᱨᱮ ᱫᱟᱲᱮᱭᱮᱱᱟᱭ᱾ ᱢᱮᱦᱩᱞᱤ ᱜᱷᱳᱥ ᱫᱚ ᱡᱮᱞᱮᱠᱟ ᱵᱟᱱᱫᱩᱠ ᱛᱤᱨᱮ ᱥᱟᱵ ᱞᱮᱠᱷᱟᱱ ᱜᱮ ᱢᱤᱫ ᱛᱟᱭᱚᱢ ᱢᱤᱫ ᱟᱨ ᱟᱸᱜᱼᱥᱟᱨ ᱛᱩᱧ ᱥᱮ ᱞᱚᱠᱠᱷᱚ ᱵᱮᱫ ᱨᱮᱭ ᱟᱬᱜᱚ ᱟᱠᱟᱱᱟ, ᱚᱱᱟ ᱨᱮᱱᱟᱜ ᱡᱚᱵᱟᱦᱟ ᱞᱮᱠᱟᱛᱮ ᱟᱭᱟᱜ ᱧᱩᱛᱩᱢ ᱫᱷᱟᱨᱮ ᱨᱮ ᱠᱷᱮᱞᱳ ᱤᱱᱰᱤᱭᱟ 21 ᱥᱮᱨᱢᱟ ᱞᱟᱛᱟᱨ ᱨᱤᱱᱤᱡ 10 ᱢᱤᱴᱟᱨ ᱮᱭᱟᱨ ᱨᱟᱭᱯᱷᱮᱞ ᱤᱵᱷᱮᱱᱴ ᱨᱮᱭ ᱪᱟᱢᱯᱤᱭᱟᱱ ᱮᱱᱟ ᱵᱟᱝᱞᱟ ᱨᱮᱱ ᱢᱮᱦᱩᱞᱤ ᱜᱷᱳᱥ᱾ ᱟᱵᱚ ᱥᱟᱱᱛᱟᱲ ᱦᱚᱯᱚᱱ ᱦᱚᱸ ᱵᱟᱝ ᱵᱚᱱ ᱛᱟᱭᱱᱚᱢ ᱟᱠᱟᱱᱟ᱾ ᱡᱟᱹᱛᱤᱭᱚ ᱥᱠᱩᱞ ᱜᱮᱢᱥ ᱨᱮᱱᱟᱜ ᱟᱸᱜᱼᱥᱟᱨ ᱥᱮ ᱛᱤᱨᱚᱱᱫᱟᱡᱤ ᱨᱮ ᱥᱮᱞᱮᱫ ᱞᱟᱹᱜᱤᱫᱚᱜ ᱠᱟᱱᱟᱭ ᱢᱟᱹᱱᱤᱡ ᱯᱨᱤᱭᱟᱝᱠᱟ ᱢᱩᱨᱢᱩ᱾ ᱥᱟᱦᱮᱵᱽ ᱵᱟᱸᱫᱷ ᱰᱟᱹᱦᱤ ᱟᱛᱳ, ᱠᱟᱸᱠᱥᱟ ᱵᱞᱚᱠ, ᱯᱚᱥᱪᱤᱢ ᱵᱚᱨᱫᱷᱚᱢᱟᱱ ᱡᱮᱞᱟ, ᱯᱚᱥᱪᱤᱢ ᱵᱚᱝᱜᱚ ᱯᱚᱱᱚᱛ ᱨᱮᱱ ᱢᱟᱹᱭ ᱯᱨᱤᱭᱟᱝᱠᱟ ᱫᱚ ᱟᱸᱜᱼᱥᱟᱨ ᱥᱮ ᱛᱤᱨᱚᱱᱫᱟᱡᱽ ᱠᱷᱮᱞᱳᱰ ᱨᱮ ᱧᱩᱛᱩᱢᱮ ᱦᱟᱛᱟᱣ ᱟᱠᱟᱫᱟ᱾ ᱡᱮᱞᱟ ᱥᱛᱚᱨ ᱠᱷᱚᱱ ᱯᱚᱱᱚᱛ ᱥᱛᱚᱨ ᱯᱟᱨᱚᱢ ᱠᱟᱛᱮ ᱡᱟᱹᱛᱤᱭᱟᱹᱨᱤ ᱠᱷᱮᱞᱳᱰ ᱞᱟᱹᱜᱤᱫ ᱮ ᱥᱟᱯᱲᱟᱜ ᱠᱟᱱᱟ᱾ ᱯᱨᱤᱭᱟᱝᱠᱟ ᱫᱚ ᱯᱚᱱᱚᱛ ᱥᱠᱩᱞ ᱜᱮᱢᱥ ᱨᱮ 17 ᱩᱢᱮᱨ ᱠᱷᱚᱱ ᱠᱚᱢ ᱥᱮ ᱟᱱᱰᱟᱨ 17 ᱛᱤᱨᱞᱟᱹ ᱵᱤᱵᱷᱟᱜᱽ ᱨᱮ 2017 ᱥᱟᱞ ᱨᱮ ᱯᱳᱭᱞᱳ ᱞᱮᱱᱟᱭ᱾ ᱟᱨᱚ ᱥᱯᱳᱨᱴᱥ ᱚᱛᱷᱚᱨᱤᱴᱤ ᱚᱯᱷ ᱤᱱᱰᱤᱭᱟ ᱨᱮᱱᱟᱜ All India SAI Inter Regional Archery of India ᱠᱷᱮᱞᱳᱰ ᱨᱮ ᱥᱟᱵ ᱡᱩᱱᱤᱭᱟᱨ ᱜᱟᱨᱞᱥ ᱵᱤᱵᱷᱟᱜᱽ ᱨᱮᱭ ᱛᱮᱥᱟᱨ ᱞᱮᱱᱟ᱾ ᱚᱱᱟ ᱞᱮᱠᱟᱛᱮ ᱵᱟᱝᱞᱟ ᱫᱚᱞ ᱨᱮᱭ ᱯᱨᱚᱛᱤᱱᱤᱫᱷᱤᱛᱛᱚ ᱞᱮᱫᱟ᱾ ᱯᱚᱨ ᱯᱚᱨ ᱵᱟᱨ ᱥᱮᱨᱢᱟ ᱪᱷᱚᱛᱛᱤᱥᱜᱚᱲ ᱟᱨ ᱨᱟᱸᱪᱤ ᱨᱮ ᱥᱠᱩᱞ ᱜᱮᱢᱥ ᱟᱱᱰᱟᱨ 17 ᱵᱤᱵᱷᱟᱜᱽ ᱨᱮᱭ ᱥᱮᱞᱮᱫ ᱞᱮᱱᱟ᱾ ᱠᱷᱮᱞᱳ ᱤᱱᱰᱤᱭᱟ ᱠᱷᱮᱞᱳ ᱱᱚᱣᱟ ᱵᱟᱵᱚᱛ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱵᱳᱭᱫᱚᱱᱟᱛᱷ ᱦᱟᱸᱥᱫᱟ᱾ ᱱᱚᱣᱟ ᱫᱚ ᱨᱮᱠᱚᱨᱰᱤᱝ ᱦᱩᱭ ᱞᱮᱱᱟ 2019 ᱥᱟᱞ ᱨᱮ᱾ ᱛᱮᱦᱮᱧᱟᱜ ᱟᱠᱷᱲᱟ ᱢᱩᱪᱟᱹᱫ ᱨᱮ ᱟᱸᱡᱚᱢ ᱛᱟᱵᱚᱱ ᱯᱮ ᱤᱛᱤ ᱢᱩᱨᱢᱩ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ᱾ ᱯᱨᱤᱛᱤ ᱢᱩᱨᱢᱩ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ ᱯᱮ ᱟᱸᱡᱚᱢ ᱠᱮᱫᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾